ᱡᱩᱜᱽ ᱵᱚᱫᱚᱞ ᱪᱟᱞᱟᱣ ᱮᱱᱟ, ᱢᱮᱱᱠᱷᱟᱱ ᱟᱵᱚ ᱟᱹᱫᱤᱵᱟᱹᱥᱤ ᱥᱚᱢᱟᱡᱽ ᱫᱚ ᱵᱟᱵᱚ ᱵᱚᱫᱚᱞ ᱞᱮᱱᱟ᱾ ᱠᱟᱱᱟ ᱥᱚᱢᱟᱡᱽ ᱜᱚᱜᱚᱭ ᱞᱟᱹᱜᱤᱫ ᱥᱮ ᱥᱚᱢᱟᱡᱽ ᱵᱟᱧᱪᱟᱣ ᱞᱟᱹᱜᱤᱫ? ᱚᱠᱚᱭ ᱚᱠᱚᱭ ᱡᱤᱛᱠᱟᱹᱨ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱛᱠᱟᱹᱨ᱾ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱱᱟᱢ ᱠᱚ ᱡᱚᱦᱟᱨ᱾ ᱦᱮᱞᱳ, ᱦᱮᱞᱳ᱾ ᱢᱟ ᱥᱟᱱᱟᱢ ᱠᱚ ᱡᱚᱦᱟᱨ᱾ ᱛᱮᱦᱮᱧ ᱱᱚᱣᱟ ᱵᱟᱸᱠᱩᱲᱟ ᱡᱮᱞᱟ ᱨᱮᱭᱟᱜ ᱪᱷᱟᱛᱱᱟ ᱵᱞᱚᱠ ᱵᱷᱮᱱᱟᱥ ᱢᱮᱨᱮᱡᱽ ᱦᱚᱞ ᱨᱮ ᱟᱵᱚ ᱡᱟᱦᱟᱸ ᱥᱟᱨᱱᱟ ᱫᱷᱚᱨᱚᱢ ᱠᱳᱰ ᱡᱚᱱᱚᱡᱟᱜᱚᱨᱚᱱ ᱥᱚᱵᱷᱟ ᱟᱵᱚ ᱵᱚ ᱥᱟᱯᱲᱟᱣ ᱟᱠᱟᱫᱼᱟ᱾ ᱱᱚᱰᱮ ᱡᱟᱦᱟᱸᱭ ᱥᱟᱯᱲᱟᱣ ᱨᱮ ᱡᱟᱦᱟᱸ ᱛᱤᱱᱟᱹᱜ ᱜᱚᱲᱚ ᱜᱚᱯᱚᱲᱚ ᱵᱚ ᱛᱟᱦᱮᱸ ᱠᱟᱱᱟ, ᱤᱧ ᱯᱟᱦᱴᱟ ᱥᱮᱫ ᱠᱷᱚᱱᱟᱜ ᱩᱱᱠᱩ ᱟᱹᱰᱤ ᱟᱹᱰᱤ ᱜᱩᱱᱢᱟᱱ ᱥᱟᱨᱦᱟᱣ᱾ ᱠᱟᱨᱚᱱ ᱱᱩᱠᱩ ᱦᱚᱛᱮᱡ ᱛᱮᱜᱮ ᱛᱮᱦᱮᱧ ᱟᱵᱚ ᱱᱚᱣᱟ ᱡᱟᱭᱜᱟ ᱨᱮ ᱫᱩᱲᱩᱵ ᱢᱤᱫ ᱠᱟᱛᱮ ᱟᱵᱚ ᱱᱚᱣᱟ ᱜᱟᱞᱢᱟᱨᱟᱣ ᱨᱮᱭᱟᱜ ᱥᱩᱡᱳᱜᱽ ᱵᱚ ᱧᱟᱢ ᱟᱠᱟᱫᱼᱟ᱾ ᱚᱱᱟ ᱥᱟᱶᱛᱮ ᱛᱮᱦᱮᱧ ᱱᱚᱣᱟ ᱟᱵᱚ ᱱᱚᱣᱟ ᱢᱟᱹᱪᱤ ᱨᱮ ᱦᱮᱡ ᱥᱮᱴᱮᱨ ᱟᱠᱟᱱ ᱟᱵᱚᱨᱮᱱ ᱢᱟᱨᱟᱝ ᱯᱮᱲᱟ, ᱱᱮᱣᱛᱟ ᱯᱮᱲᱟ ᱟᱨ ᱥᱟᱶᱛᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱵᱤᱵᱷᱤᱱᱱᱚ ᱵᱨᱟᱧᱪ ᱥᱚᱝᱜᱚᱴᱷᱚᱱ ᱨᱮᱱ ᱥᱟᱱᱟᱢ ᱥᱮᱸᱜᱮᱞ ᱠᱟᱹᱢᱤᱭᱟᱹ ᱠᱚ, ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱜᱩᱱᱢᱟᱱ ᱥᱟᱨᱦᱟᱣ ᱟᱨ ᱡᱚᱦᱟᱨ᱾ ᱛᱮᱦᱮᱧ ᱟᱵᱚ ᱱᱚᱰᱮ ᱡᱟᱦᱟᱸ ᱪᱮᱛᱟᱱ ᱨᱮ ᱟᱵᱚ ᱜᱟᱞᱢᱟᱨᱟᱣ ᱥᱮ ᱵᱤᱪᱟᱹᱨ ᱟᱵᱚ ᱵᱚ ᱞᱟᱹᱭ ᱞᱟᱹᱜᱤᱫ ᱥᱟᱯᱲᱟᱣ ᱟᱠᱟᱱᱟ, ᱟᱵᱚ ᱫᱟᱨᱟᱭ ᱠᱟᱱ ᱫᱤᱱ ᱨᱮ ᱟᱹᱫᱤᱵᱟᱹᱥᱤ ᱠᱚᱣᱟᱜ ᱫᱷᱚᱨᱚᱢ ᱠᱳᱰ ᱡᱟᱛᱮ ᱵᱚ ᱧᱟᱢ ᱢᱟ, ᱱᱚᱣᱟ ᱞᱟᱹᱜᱤᱫ ᱛᱮᱜᱮ ᱟᱵᱚ ᱡᱟᱜᱟᱣᱟᱨᱚᱜ ᱞᱟᱜᱟᱣ ᱵᱚᱱᱟ᱾ ᱛᱮᱦᱮᱧ ᱥᱟᱱᱟᱢ ᱡᱟᱹᱛᱤ ᱜᱳᱥᱴᱤ ᱜᱮ ᱟᱠᱚ ᱫᱷᱚᱨᱚᱢ ᱨᱮᱭᱟᱜ ᱢᱟᱹᱱ ᱠᱚ ᱧᱟᱢ ᱠᱮᱜᱼᱟ, ᱢᱮᱱᱠᱷᱟᱱ ᱟᱵᱚ ᱟᱹᱫᱤᱵᱟᱹᱥᱤ ᱦᱚᱲ ᱫᱚ ᱱᱤᱛ ᱫᱷᱚᱨᱚᱢ ᱨᱮᱭᱟᱜ ᱢᱟᱹᱱ ᱵᱟᱵᱚ ᱧᱟᱢ ᱟᱠᱟᱜᱼᱟ᱾ ᱥᱩᱫᱷᱩ ᱟᱵᱚ ᱥᱮᱫᱟᱭ ᱠᱷᱚᱱᱟᱜ ᱜᱮ ᱟᱵᱚᱣᱟᱜ ᱵᱚᱸᱜᱟ ᱵᱩᱨᱩ ᱦᱮᱡ ᱤᱫᱤᱜ ᱠᱟᱱᱟ, ᱢᱮᱱᱠᱷᱟᱱ ᱟᱵᱚ ᱥᱚᱨᱠᱟᱨ ᱚᱱᱟ ᱨᱮᱭᱟᱜ ᱢᱟᱹᱱ ᱫᱚ ᱵᱟᱭ ᱮᱢ ᱟᱠᱟᱣᱟᱫ ᱵᱚᱱᱟ᱾ ᱟᱵᱚᱨᱮᱱ ᱦᱚᱲ ᱱᱤᱛ ᱦᱟᱹᱵᱤᱡ ᱦᱚᱸ ᱱᱚᱣᱟ ᱵᱟᱠᱚ ᱵᱟᱰᱟᱭ ᱛᱤᱭᱳᱜ ᱫᱟᱲᱮ ᱟᱠᱟᱫᱼᱟ᱾ ᱢᱮᱱᱠᱷᱟᱱ ᱱᱤᱛᱟᱜ ᱥᱚᱢᱚᱭ ᱡᱩᱜᱽ ᱵᱚᱫᱚᱞᱚᱜ ᱠᱟᱱᱟ, ᱟᱹᱨᱩᱛᱮ ᱪᱟᱞᱟᱜ ᱠᱟᱱᱟ, ᱚᱱᱟ ᱥᱟᱶᱛᱮ ᱟᱵᱚ ᱦᱚᱸᱵᱚ ᱜᱩᱨᱞᱟᱹᱣ ᱪᱟᱞᱟᱜ ᱠᱟᱱᱟ᱾ ᱥᱟᱹᱨᱤ ᱥᱮ ᱵᱟᱝ? ᱟᱵᱚᱣᱟᱜ ᱥᱮᱫᱟᱭ ᱡᱩᱜᱽ ᱛᱟᱦᱮᱸ ᱠᱟᱱᱟ, ᱱᱤᱛ ᱚᱠᱟ ᱡᱩᱜᱽ ᱨᱮ ᱢᱮᱱᱟᱜᱼᱟ? ᱡᱩᱜᱽ ᱵᱚᱫᱚᱞ ᱪᱟᱞᱟᱣ ᱮᱱᱟ, ᱢᱮᱱᱠᱷᱟᱱ ᱟᱵᱚ ᱟᱹᱫᱤᱵᱟᱹᱥᱤ ᱥᱚᱢᱟᱡᱽ ᱫᱚ ᱵᱟᱵᱚ ᱵᱚᱫᱚᱞ ᱞᱮᱱᱟ᱾ ᱟᱵᱚ ᱵᱟᱵᱚ ᱵᱚᱫᱚᱞ ᱫᱟᱲᱮᱭᱟᱫᱟ᱾ ᱟᱵᱚᱣᱟᱜ ᱪᱮᱫ ᱪᱮᱫ ᱚᱫᱷᱤᱠᱟᱨ ᱫᱚᱨᱠᱟᱨ, ᱧᱟᱢ ᱫᱚᱨᱠᱟᱨ, ᱱᱚᱣᱟ ᱠᱤᱱᱛᱩ ᱟᱵᱚ ᱵᱤᱪᱟᱹᱨᱚᱜ ᱫᱚᱨᱠᱟᱨ ᱠᱟᱱ ᱛᱟᱵᱚᱱᱟ᱾ ᱟᱫᱚ ᱢᱟᱥᱮ, ᱟᱵᱚ ᱵᱚ ᱵᱤᱪᱟᱹᱨ ᱠᱟᱱᱟ ᱪᱮ ᱵᱟᱝᱟ? ᱟᱵᱚ ᱥᱤᱨᱡᱚᱱᱤᱭᱟᱹ ᱪᱮᱫ ᱞᱟᱹᱜᱤᱫ ᱡᱟᱱᱟᱢ ᱟᱠᱟᱫ ᱵᱚᱱᱟ ᱱᱚᱣᱟ ᱫᱷᱩᱲᱤ ᱫᱷᱟᱹᱨᱛᱤ ᱨᱮ? ᱪᱮᱫ ᱞᱟᱹᱜᱤᱫ ᱵᱚ ᱡᱟᱱᱟᱢ ᱠᱟᱱᱟ? ᱥᱚᱢᱟᱡᱽ ᱜᱚᱜᱚᱡ ᱞᱟᱹᱜᱤᱫ ᱥᱮ ᱥᱚᱢᱟᱡᱽ ᱵᱟᱧᱪᱟᱣ ᱞᱟᱹᱜᱤᱫ? ᱚᱠᱚᱭ ᱚᱠᱚᱭ ᱯᱮ ᱢᱮᱱ ᱠᱟᱱᱟ ᱜᱚᱜᱚᱡ ᱞᱟᱹᱜᱤᱫ, ᱛᱤ ᱛᱩᱞ ᱯᱮ᱾ ᱟᱨ ᱚᱠᱚᱭ ᱚᱠᱚᱭ ᱯᱮ ᱢᱮᱱ ᱠᱟᱱᱟ ᱥᱚᱢᱟᱡᱽ ᱵᱟᱧᱪᱟᱣ ᱞᱟᱹᱜᱤᱫ ᱯᱮ ᱡᱟᱱᱟᱢ ᱟᱠᱟᱱᱟ, ᱛᱤ ᱛᱩᱞ ᱯᱮ᱾ ᱟᱵᱚ ᱦᱚᱸᱜᱼᱚᱭ ᱡᱮᱵᱚᱱ ᱥᱚᱢᱟᱡᱽ ᱵᱟᱧᱪᱟᱣ ᱟᱵᱚ, ᱢᱮᱱᱠᱷᱟᱱ ᱥᱚᱢᱟᱡᱽ ᱟᱹᱰᱤ ᱦᱚᱲ, ᱤᱧ ᱡᱟᱦᱟᱸ ᱛᱤᱱᱟᱹᱜ ᱟᱹᱛᱩ ᱴᱚᱞᱟ ᱠᱚᱨᱮ ᱥᱮ ᱱᱚᱝᱠᱟᱱᱟᱜ ᱯᱨᱳᱜᱨᱟᱢ ᱠᱚᱨᱮ ᱰᱳᱨ ᱴᱩ ᱰᱳᱨ ᱥᱮᱱ ᱠᱟᱛᱮ ᱡᱟᱦᱟᱸ ᱛᱤᱱᱟᱹᱜ ᱤᱧ ᱠᱩᱞᱤ ᱟᱠᱟᱫ ᱠᱚ, ᱟᱵᱚᱨᱮᱱ ᱢᱟᱹᱱᱢᱤ ᱡᱚᱛᱚ ᱦᱚᱲ ᱠᱚ ᱱᱚᱣᱟ ᱜᱮᱠᱚ ᱞᱟᱹᱭᱟ ᱡᱮ ᱵᱟᱝ, ᱤᱧ ᱫᱚ ᱥᱚᱢᱟᱡᱽ ᱵᱟᱧᱪᱟᱣ ᱞᱟᱹᱜᱤᱫ ᱤᱧ ᱡᱟᱱᱟᱢ ᱟᱠᱟᱱᱟ᱾ ᱢᱮᱱᱠᱷᱟᱱ ᱥᱚᱢᱟᱡᱽ ᱵᱟᱧᱪᱟᱜᱼᱟ ᱪᱮᱫ ᱞᱮᱠᱟᱨᱮ? ᱪᱮᱫ ᱪᱮᱫ ᱮᱢ ᱵᱟᱧᱪᱟᱣ ᱞᱮᱠᱷᱟᱱ ᱥᱚᱢᱟᱡᱽ ᱵᱟᱧᱪᱟᱜᱼᱟ? ᱱᱚᱣᱟ ᱫᱚ ᱠᱤᱱᱛᱩ ᱩᱱᱠᱩ ᱠᱩᱞᱤ ᱞᱮᱠᱚ ᱠᱷᱟᱱ ᱵᱟᱠᱚ ᱞᱟᱹᱭ ᱫᱟᱲᱮᱭᱟᱜᱼᱟ᱾ ᱟᱵᱚ ᱱᱚᱣᱟ ᱵᱟᱰᱟᱭ ᱫᱚ ᱫᱚᱨᱠᱟᱨ ᱠᱟᱱ ᱛᱟᱵᱚᱱᱟ᱾ ᱥᱚᱢᱟᱡᱽ ᱡᱩᱫᱤᱢ ᱵᱟᱧᱪᱟᱣᱟ, ᱛᱟᱦᱞᱮ ᱠᱷᱟᱱ ᱟᱢᱟᱜ ᱵᱷᱟᱥᱟ ᱵᱟᱧᱪᱟᱣ ᱞᱟᱜᱟᱣ ᱵᱚᱱᱟ᱾ ᱥᱚᱢᱟᱡᱽ ᱡᱩᱫᱤᱢ ᱵᱟᱧᱪᱟᱣᱟ, ᱛᱟᱦᱞᱮ ᱡᱟᱹᱛᱤ ᱵᱟᱧᱪᱟᱣ ᱞᱟᱜᱟᱜᱼᱟ᱾ ᱥᱚᱢᱟᱡᱽ ᱡᱩᱫᱤᱢ ᱵᱟᱧᱪᱟᱣᱟ, ᱛᱟᱦᱞᱮ ᱫᱷᱚᱨᱚᱢ ᱵᱟᱧᱪᱟᱣ ᱞᱟᱜᱟᱜᱼᱟ᱾ ᱥᱚᱢᱟᱡᱽ ᱡᱩᱫᱤᱢ ᱵᱟᱧᱪᱟᱣᱟ, ᱟᱢᱟᱜ ᱚᱫᱷᱤᱠᱟᱨ ᱵᱟᱧᱪᱟᱣ ᱞᱟᱜᱟᱜᱼᱟ, ᱟᱢᱟᱜ ᱨᱳᱡᱽᱜᱟᱨ ᱵᱟᱧᱪᱟᱣ ᱞᱟᱜᱟᱜᱼᱟ᱾ ᱢᱮᱱᱠᱷᱟᱱ ᱱᱤᱛ ᱦᱟᱹᱵᱤᱡ ᱛᱮ ᱟᱵᱚ ᱱᱚᱣᱟ ᱨᱮᱭᱟᱜ ᱚᱫᱷᱤᱠᱟᱨ ᱚᱠᱟᱴᱟᱜ ᱦᱚᱸ ᱵᱟᱵᱚ ᱧᱟᱢ ᱟᱠᱟᱫᱼᱟ᱾ ᱱᱚᱣᱟ ᱧᱟᱢ ᱞᱟᱹᱜᱤᱫ ᱪᱮᱫ ᱠᱟᱱᱟ ᱰᱟᱦᱟᱨ? ᱟᱵᱚᱨᱮᱱ ᱦᱚᱲ ᱱᱚᱣᱟ ᱦᱚᱸ ᱩᱱᱟᱹᱜ ᱯᱩᱥᱴᱟᱹᱣ ᱫᱷᱟᱨᱟ ᱵᱟᱠᱚ ᱵᱟᱲᱟᱭᱟ᱾ ᱢᱮᱱᱠᱷᱟᱱ ᱟᱵᱚᱨᱮᱱ ᱡᱤᱣᱮᱫ ᱵᱚᱸᱜᱟ ᱥᱟᱞᱠᱷᱟᱱ ᱢᱩᱨᱢᱩ ᱟᱵᱚ ᱛᱟᱞᱟᱨᱮ ᱱᱚᱣᱟ ᱵᱟᱧᱪᱟᱣ ᱞᱟᱹᱜᱤᱫ ᱛᱮ ᱯᱮᱭᱟ ᱰᱟᱦᱟᱨᱮ ᱞᱟᱹᱭ ᱟᱠᱟᱫᱼᱟ᱾ ᱯᱮᱭᱟ ᱰᱟᱦᱟᱨ ᱛᱮ ᱱᱚᱣᱟ ᱵᱚ ᱵᱟᱧᱪᱟᱣ ᱫᱟᱲᱮᱭᱟᱜᱼᱟ ᱵᱚ᱾ ᱢᱤᱫᱴᱮᱡ ᱫᱚ ᱱᱚᱢᱵᱚᱨ 1 ᱫᱚ ᱦᱩᱭᱩᱜ ᱠᱟᱱᱟ ᱡᱚᱱᱚᱯᱨᱚᱛᱤᱱᱤᱫᱷᱤ, ᱢᱟᱱᱮ ᱟᱵᱚᱣᱟᱜ ᱵᱷᱳᱴ ᱛᱮ ᱡᱟᱦᱟᱸᱭ ᱠᱚ ᱵᱟᱧᱪᱟᱜ ᱠᱟᱱᱟ, ᱡᱤᱣᱮ, ᱢᱟᱱᱮ ᱵᱷᱳᱴ ᱛᱮ ᱡᱤᱛᱠᱟᱹᱨᱚᱜ ᱠᱟᱱᱟ ᱠᱚ, ᱢᱟᱱᱮ ᱮᱢᱮᱞᱮ, ᱮᱢᱯᱤ, ᱢᱚᱱᱛᱨᱤ, ᱱᱩᱠᱩ ᱠᱚ ᱱᱚᱣᱟ ᱰᱟᱦᱟᱨ ᱛᱮ ᱟᱵᱚᱣᱟᱜ ᱡᱩᱫᱤ ᱫᱤᱞᱞᱤ ᱯᱟᱨᱞᱟᱢᱮᱱᱴ ᱨᱮ ᱟᱵᱚᱣᱟᱜ ᱠᱟᱛᱷᱟ ᱠᱚ ᱨᱚᱲᱟ, ᱛᱟᱦᱞᱮ ᱟᱵᱚᱣᱟᱜ ᱵᱟᱧᱪᱟᱜᱼᱟ᱾ ᱫᱚᱥᱟᱨ ᱫᱚ ᱦᱟᱭ ᱠᱳᱨᱴ ᱟᱨ ᱥᱩᱯᱨᱤᱢ ᱠᱳᱨᱴ᱾ ᱱᱚᱰᱮ ᱟᱵᱚ ᱡᱩᱫᱤ ᱡᱟᱦᱟᱸ ᱡᱤᱱᱤᱥ ᱵᱟᱭ ᱧᱟᱢᱚᱜ ᱠᱟᱱᱟ, ᱡᱩᱫᱤ ᱵᱚ ᱠᱮᱥᱟ, ᱛᱟᱦᱞᱮ ᱱᱚᱰᱮ ᱠᱷᱚᱱ ᱱᱚᱣᱟ ᱰᱟᱦᱟᱨ ᱛᱮ ᱟᱵᱚ ᱵᱚ ᱧᱟᱢ ᱫᱟᱲᱮᱭᱟᱜᱼᱟ᱾ ᱟᱨ ᱛᱮᱥᱟᱨ ᱫᱚ ᱦᱩᱭᱩᱜ ᱠᱟᱱᱟ ᱡᱚᱱᱚ ᱟᱱᱫᱳᱞᱚᱱ, ᱡᱚᱱᱚ ᱥᱚᱝᱜᱚᱴᱷᱚᱱ᱾ ᱱᱚᱣᱟ ᱡᱚᱱᱚ ᱟᱱᱫᱳᱞᱚᱱ ᱟᱨ ᱡᱚᱱᱚ ᱥᱚᱝᱜᱚᱴᱷᱚᱱ ᱡᱩᱫᱤ ᱟᱵᱚ ᱵᱚ ᱵᱤᱪᱟᱹᱨᱟ, ᱛᱟᱦᱞᱮ ᱠᱷᱟᱱ ᱱᱚᱣᱟ ᱫᱚ ᱟᱵᱚ ᱵᱚ ᱴᱷᱤᱠ ᱥᱟᱺᱦᱤᱡ ᱡᱚᱛᱚ ᱥᱚᱝᱜᱚᱴᱷᱚᱱ, ᱡᱚᱛᱚ ᱱᱮᱛᱟ ᱠᱚ ᱡᱩᱫᱤ ᱠᱚ ᱩᱭᱦᱟᱹᱨ ᱛᱟᱵᱚᱱᱟ ᱟᱨ ᱱᱚᱣᱟ ᱟᱱᱫᱳᱞᱚᱱ ᱵᱚ ᱵᱮᱱᱟᱣ ᱨᱟᱠᱟᱵᱟ, ᱛᱟᱦᱞᱮ ᱠᱷᱟᱱ ᱱᱚᱣᱟ ᱵᱷᱟᱨᱚᱛ ᱥᱚᱨᱠᱟᱨ ᱮᱢᱛᱮ ᱵᱚᱲᱦᱮᱜᱼᱟ᱾ ᱢᱮᱱᱠᱷᱟᱱ ᱱᱚᱣᱟ ᱠᱚ ᱵᱷᱤᱛᱟᱹᱨ ᱨᱮ ᱱᱚᱢᱵᱚᱨ 1 ᱨᱮ ᱟᱵᱚᱨᱮᱱ ᱮᱢᱮᱞᱮ ᱮᱢᱯᱤ ᱵᱟᱠᱚ ᱨᱚᱲ ᱠᱟᱱᱟ, ᱯᱷᱮᱞ ᱜᱮᱭᱟ ᱵᱚ᱾ ᱟᱵᱚᱣᱟᱜ ᱦᱟᱭ ᱠᱳᱨᱴ, ᱥᱩᱯᱨᱤᱢ ᱠᱳᱨᱴ, ᱟᱵᱚ ᱴᱷᱮᱱ ᱠᱟᱹᱣᱰᱤ ᱢᱩᱨᱟᱹᱭ ᱵᱟᱹᱱᱩᱜ ᱟᱠᱟᱫᱼᱟ, ᱵᱟᱵᱚ ᱴᱷᱮᱞᱟᱣ ᱫᱟᱲᱮᱭᱟᱜ ᱠᱟᱱᱟ ᱢᱤᱫᱴᱮᱱ ᱵᱷᱟᱹᱜᱤ ᱩᱠᱤᱞ ᱫᱩᱲᱩᱵ ᱠᱟᱛᱮ ᱟᱵᱚᱣᱟᱜ ᱱᱚᱣᱟ ᱟᱵᱚ ᱯᱚᱨ ᱨᱮ ᱵᱤᱪᱟᱹᱨ ᱵᱚ ᱟᱹᱜᱩ ᱦᱚᱪᱚᱭᱟ᱾ ᱟᱨ ᱢᱩᱪᱟᱹᱫ ᱨᱮ ᱥᱟᱨᱮᱡ ᱛᱟᱦᱮᱱᱟ ᱡᱚᱱᱚ ᱟᱱᱫᱳᱞᱚᱱ᱾ ᱢᱮᱱᱠᱷᱟᱱ ᱡᱚᱱᱚ ᱟᱱᱫᱳᱞᱚᱱ ᱨᱮᱭᱟᱜ ᱡᱟᱦᱟᱸ ᱰᱟᱦᱟᱨ, ᱡᱟᱦᱟᱸ ᱵᱤᱪᱟᱹᱨ, ᱟᱵᱚ ᱛᱟᱞᱟᱨᱮ ᱟᱹᱰᱤ ᱚᱠᱚᱡ ᱥᱚᱝᱜᱚᱴᱷᱚᱱ ᱱᱮᱛᱟ ᱢᱮᱱᱟᱜ ᱠᱚᱣᱟ, ᱟᱹᱰᱤ ᱚᱠᱚᱡ ᱯᱟᱨᱴᱤ ᱢᱮᱱᱟᱜᱼᱟ᱾ ᱱᱤᱛ ᱦᱟᱹᱵᱤᱡ ᱛᱮ ᱟᱹᱫᱤᱵᱟᱹᱥᱤᱭᱟᱜ ᱱᱚᱣᱟ ᱦᱟᱥᱟ ᱵᱷᱟᱥᱟ ᱡᱟᱹᱛᱤ ᱫᱷᱚᱨᱚᱢ ᱤᱫᱤ ᱠᱟᱛᱮ ᱡᱟᱦᱟᱸᱭ ᱱᱮᱛᱟ, ᱡᱟᱦᱟᱸᱭ ᱯᱟᱨᱴᱤ, ᱡᱟᱦᱟᱸᱭ ᱥᱚᱝᱜᱚᱴᱷᱚᱱ ᱠᱚ ᱨᱚᱲᱮᱭᱟ? ᱵᱟᱠᱚ ᱨᱚᱲ ᱟᱠᱟᱫᱼᱟ᱾ ᱮᱠᱢᱟᱛᱨᱚ ᱱᱚᱰᱮ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱩᱯᱨᱤᱢᱳ ᱥᱟᱞᱠᱷᱟᱱ ᱢᱩᱨᱢᱩ ᱜᱮ ᱟᱹᱫᱤᱵᱟᱹᱥᱤ ᱠᱚᱣᱟᱜ ᱡᱩᱢᱤᱫ ᱟᱨ ᱡᱤᱛᱠᱟᱹᱨᱚᱜ ᱨᱮᱭᱟᱜ ᱠᱟᱛᱷᱟᱭ ᱨᱚᱲ ᱠᱟᱱᱟ᱾ ᱟᱨ ᱟᱵᱚ ᱵᱷᱟᱨᱚᱛ ᱫᱤᱥᱚᱢ ᱨᱮᱭᱟᱜ ᱥᱟᱛ ᱨᱟᱡᱽ ᱨᱮ ᱱᱚᱣᱟ ᱟᱱᱫᱳᱞᱚᱱ ᱠᱟᱱᱟ᱾ ᱟᱫᱚ ᱱᱚᱣᱟ ᱜᱮ ᱟᱵᱚ ᱯᱩᱨᱟᱹ ᱠᱮᱴᱮᱡ ᱥᱟᱺᱦᱤᱡ, ᱠᱟᱨᱚᱱ ᱥᱟᱞᱠᱷᱟᱱ ᱢᱩᱨᱢᱩ ᱜᱮ ᱥᱟᱱᱛᱟᱲᱤ ᱵᱷᱟᱥᱟᱭ ᱡᱤᱛᱠᱟᱹᱨ ᱟᱠᱟᱫ ᱵᱚᱱᱟ᱾ ᱥᱟᱞᱠᱷᱟᱱ ᱢᱩᱨᱢᱩ ᱜᱮ ᱛᱮᱦᱮᱧ ᱥᱤᱫᱩ ᱢᱩᱨᱢᱩ, ᱠᱟᱹᱱᱦᱩ ᱢᱩᱨᱢᱩᱣᱟᱜ ᱰᱟᱠ ᱴᱤᱠᱤᱴ ᱮ ᱵᱮᱱᱟᱣ ᱟᱠᱟᱫᱼᱟ᱾ ᱥᱟᱞᱠᱷᱟᱱ ᱢᱩᱨᱢᱩ ᱜᱮ ᱡᱷᱟᱲᱠᱷᱚᱸᱰ ᱨᱮ ᱥᱟᱱᱛᱟᱲᱤ ᱨᱟᱡᱽ ᱯᱟᱹᱨᱥᱤ ᱡᱤᱛᱠᱟᱹᱨ ᱟᱠᱟᱫ ᱵᱚᱱᱟ, ᱵᱟ ᱨᱟᱡᱽ ᱯᱟᱹᱨᱥᱤ ᱞᱟᱹᱜᱤᱫ ᱛᱮ ᱟᱱᱫᱳᱞᱚᱱ ᱠᱟᱱᱟ᱾ ᱟᱨ ᱡᱷᱟᱲᱠᱷᱚᱸᱰ ᱨᱮ ᱱᱚᱣᱟ ᱯᱚᱧᱪᱟᱭᱮᱛ ᱡᱟᱦᱟᱸ ᱦᱩᱭᱩᱜ ᱠᱟᱱ ᱛᱟᱦᱮᱱᱟ, ᱱᱚᱣᱟ ᱡᱤᱛᱠᱟᱹᱨ ᱟᱠᱟᱫ ᱵᱚᱱᱟ᱾ ᱱᱚᱣᱟ ᱠᱚ ᱮᱠᱢᱟᱛᱨᱚ ᱥᱟᱞᱠᱷᱟᱱ ᱢᱩᱨᱢᱩ ᱫᱟᱨᱟ ᱛᱮᱜᱮ ᱥᱚᱢᱵᱷᱚᱵ ᱦᱩᱭᱩᱜ ᱠᱟᱱᱟ᱾ ᱫᱟᱨᱟᱭ ᱠᱟᱱ ᱫᱤᱱ ᱨᱮ ᱟᱵᱚᱣᱟᱜ ᱯᱟᱹᱛᱭᱟᱹᱣ ᱥᱮ ᱟᱯᱮ ᱠᱚᱣᱟᱜ ᱪᱮᱫ ᱞᱟᱹᱭᱟᱭ ᱡᱮ ᱥᱟᱞᱠᱷᱟᱱ ᱢᱩᱨᱢᱩ ᱫᱟᱨᱟ ᱛᱮ ᱱᱚᱣᱟ ᱵᱚ ᱡᱤᱛᱠᱟᱹᱨ ᱫᱟᱲᱮᱭᱟᱜᱼᱟ ᱪᱮ ᱵᱟᱝᱟ? ᱥᱟᱞᱠᱷᱟᱱ ᱢᱩᱨᱢᱩ ᱛᱮᱜᱮ ᱟᱵᱚ ᱵᱚ ᱡᱤᱛᱠᱟᱹᱨ ᱫᱟᱲᱮᱭᱟᱜᱼᱟ᱾ ᱠᱟᱨᱚᱱ ᱱᱩᱭ ᱱᱮᱛᱟᱭ ᱴᱷᱤᱠᱟ, ᱱᱤᱛᱤ ᱴᱷᱤᱠᱟ ᱟᱨ ᱨᱚᱱᱚᱱᱤᱛᱤ ᱴᱷᱤᱠ ᱛᱟᱭᱟ᱾ ᱚᱱᱟ ᱞᱟᱹᱜᱤᱫ ᱛᱮᱜᱮ ᱟᱵᱚ ᱡᱩᱢᱤᱫᱚᱜ ᱞᱟᱹᱜᱤᱫ ᱛᱮ, ᱡᱤᱛᱠᱟᱹᱨᱚᱜ ᱞᱟᱹᱜᱤᱫ ᱛᱮ ᱟᱵᱚ ᱥᱟᱯᱛᱟᱦᱤᱠ ᱟᱹᱛᱩ ᱫᱩᱲᱩᱵ ᱡᱟᱦᱟᱸ ᱫᱷᱚᱨᱚᱢ ᱡᱩᱢᱤᱫᱚᱜ ᱞᱟᱹᱜᱤᱫ ᱛᱮ ᱫᱷᱚᱨᱚᱢ ᱢᱟᱫᱽᱫᱷᱚᱢ ᱛᱮ ᱡᱩᱢᱤᱫ ᱵᱟᱠᱷᱮᱲ ᱮ ᱵᱮᱱᱟᱣ ᱟᱠᱟᱫ ᱵᱚᱱᱟ᱾ ᱱᱤᱭᱟᱹ ᱢᱟᱲᱟᱝ ᱡᱚᱛᱚ ᱦᱚᱲ ᱴᱷᱮᱱ ᱟᱯᱮ ᱱᱚᱣᱟᱧ ᱵᱟᱲᱟᱭ ᱥᱟᱱᱟᱧᱟ ᱥᱮᱧ ᱠᱩᱞᱤᱭᱮᱫ ᱯᱮᱭᱟ, ᱱᱤᱭᱟᱹ ᱢᱟᱲᱟᱝ ᱡᱩᱢᱤᱫ ᱟᱨ ᱡᱤᱛᱠᱟᱹᱨᱚᱜ ᱞᱟᱹᱜᱤᱫ ᱡᱟᱦᱟᱸᱭ ᱡᱩᱢᱤᱫ ᱵᱟᱠᱷᱮᱲ ᱠᱚ ᱵᱮᱱᱟᱣ ᱟᱠᱟᱫᱟ? ᱡᱩᱢᱤᱫ ᱟᱨ ᱡᱤᱛᱠᱟᱹᱨᱚᱜ ᱞᱟᱹᱜᱤᱫ ᱵᱟᱠᱷᱮᱲ ᱡᱟᱦᱟᱸᱭ ᱱᱮᱛᱟ, ᱡᱟᱦᱟᱸᱭ ᱥᱚᱝᱜᱚᱴᱷᱚᱱ ᱱᱚᱝᱠᱟᱱᱟᱜ ᱟᱹᱫᱤᱵᱟᱹᱥᱤ ᱠᱚ ᱛᱟᱞᱟ ᱨᱮᱠᱚ ᱵᱮᱱᱟᱣ ᱟᱠᱟᱫᱟ? ᱵᱟᱠᱚ ᱵᱮᱱᱟᱣ ᱟᱠᱟᱫᱟ᱾ ᱛᱟᱦᱞᱮ ᱪᱮᱫ ᱢᱮᱱᱟᱜᱼᱟ ᱱᱤᱛ ᱦᱟᱹᱵᱤᱡ ᱛᱮ? ᱟᱹᱫᱤᱵᱟᱹᱥᱤ ᱛᱟᱞᱟᱨᱮ ᱪᱮᱫ ᱢᱮᱱᱟᱜᱼᱟ ᱡᱩᱢᱤᱫᱚᱜ ᱨᱮᱭᱟᱜ? ᱮᱴᱟᱜ ᱡᱟᱹᱛᱤ ᱠᱚᱫᱚ ᱟᱠᱚᱣᱟᱜ ᱫᱷᱚᱨᱚᱢ ᱛᱷᱟᱱ ᱨᱮ ᱪᱟᱞᱟᱣ ᱠᱟᱛᱮ ᱡᱩᱢᱤᱫᱚᱜ ᱞᱟᱹᱜᱤᱫ ᱛᱮ ᱵᱟᱠᱷᱮᱲ ᱠᱚ ᱵᱮᱱᱟᱣ ᱠᱮᱜᱼᱟ, ᱡᱩᱢᱤᱫ ᱮᱱᱟ ᱠᱚ᱾ ᱫᱷᱚᱨᱚᱢ ᱧᱩᱛᱩᱢ ᱛᱮ ᱦᱩᱭᱩᱜ, ᱨᱟᱡᱽᱱᱤᱛᱤ ᱛᱮ ᱦᱩᱭᱩᱜ ᱟᱨ ᱥᱟᱢᱟᱡᱤᱠ ᱥᱚᱝᱜᱚᱴᱷᱚᱱ ᱛᱮ ᱦᱩᱭᱩᱜ, ᱫᱷᱚᱨᱚᱢ ᱟᱠᱷᱲᱟ ᱥᱮᱱ ᱠᱟᱛᱮ ᱟᱠᱚ ᱡᱩᱢᱤᱫ ᱟᱨ ᱡᱤᱛᱠᱟᱹᱨ, ᱦᱚᱲ ᱡᱩᱢᱤᱫ ᱟᱨ ᱵᱷᱳᱴ ᱡᱩᱢᱤᱫ ᱨᱮᱭᱟᱜ ᱠᱚ ᱵᱤᱪᱟᱹᱨ ᱠᱮᱜᱼᱟ᱾ ᱢᱮᱱᱠᱷᱟᱱ ᱟᱵᱚ ᱫᱚ ᱫᱷᱚᱨᱚᱢ ᱡᱟᱭᱜᱟ ᱨᱮᱢ ᱪᱟᱞᱟᱜ ᱨᱮᱦᱚᱸ, ᱵᱚᱸᱜᱟ ᱵᱩᱨᱩ ᱨᱮᱦᱚᱸ ᱟᱵᱚ ᱫᱚ ᱵᱟᱵᱚ ᱨᱟᱡᱽᱱᱤᱛᱤᱭᱟ᱾ ᱟᱠᱷᱲᱟᱢ ᱪᱟᱞᱟᱜ ᱨᱮᱦᱚᱸ, ᱥᱚᱝᱜᱚᱴᱷᱚᱱ ᱡᱟᱦᱟᱸ ᱛᱤᱱᱟᱹᱜ ᱠᱚ ᱵᱮᱱᱟᱣᱮᱜᱼᱟ, ᱟᱵᱚ ᱫᱚ ᱥᱚᱝᱜᱚᱴᱷᱚᱱ ᱨᱮ ᱵᱟᱵᱚ ᱨᱟᱡᱽᱱᱤᱛᱤᱭᱟ᱾ ᱢᱮᱱᱠᱷᱟᱱ ᱵᱷᱟᱨᱚᱛ ᱫᱤᱥᱚᱢ ᱫᱚ ᱛᱤᱦᱤᱧ ᱨᱟᱡᱽᱱᱤᱛᱤ ᱛᱮ ᱪᱟᱞᱟᱜ ᱠᱟᱱᱟ᱾ ᱱᱚᱣᱟ ᱨᱟᱡᱽᱱᱤᱛᱤ ᱵᱤᱪᱟᱹᱨ ᱫᱚᱨᱠᱟᱨ ᱠᱟᱱᱟ᱾ ᱦᱚᱲ ᱡᱩᱢᱤᱫ ᱟᱨ ᱵᱷᱳᱴ ᱡᱩᱢᱤᱫ, ᱚᱱᱟᱛᱮ ᱟᱵᱚᱨᱮᱱ ᱜᱚᱢᱠᱮᱭ ᱞᱟᱹᱭ ᱟᱠᱟᱫᱼᱟ, ᱟᱨ ᱱᱚᱣᱟ ᱡᱩᱢᱤᱫ ᱵᱟᱠᱷᱮᱲᱮ ᱵᱟᱠᱷᱮᱲ ᱟᱠᱟᱫ ᱦᱚᱪᱚ ᱥᱮᱬᱟ ᱟᱠᱟᱫ ᱵᱚᱱᱟ, ᱟᱨ ᱚᱱᱟ ᱥᱟᱶᱛᱮ ᱱᱚᱣᱟ ᱵᱟᱠᱷᱮᱲ ᱟᱵᱚ ᱛᱟᱞᱟᱨᱮ ᱢᱮᱱᱟᱜᱼᱟ᱾ ᱢᱩᱪᱟᱹᱫ ᱨᱮ ᱟᱵᱚ ᱱᱚᱣᱟ ᱡᱩᱢᱤᱫ ᱵᱟᱠᱷᱮᱲ ᱠᱟᱛᱮ ᱵᱚᱱ ᱱᱚᱰᱮ ᱠᱷᱚᱱᱟᱜ ᱵᱚ ᱵᱮᱨᱮᱫᱼᱟ᱾ ᱠᱟᱨᱚᱱ ᱚᱱᱟ ᱡᱩᱢᱤᱫ ᱵᱟᱠᱷᱮᱲ ᱨᱮ ᱱᱩᱱᱟᱹᱜ ᱜᱩᱨᱩᱛᱛᱚᱯᱩᱨᱱᱚ ᱠᱟᱛᱷᱟ ᱢᱮᱱᱟᱜ ᱟᱠᱟᱫ᱾ ᱟᱵᱚᱣᱟᱜ ᱵᱚᱸᱜᱟ ᱵᱩᱨᱩ ᱠᱚᱦᱚᱸ ᱵᱚᱱ ᱧᱩᱢ ᱛᱤᱭᱳᱜᱮᱫ ᱠᱚᱣᱟ, ᱟᱵᱚ ᱪᱮᱫ ᱠᱚ ᱠᱷᱚᱡᱚᱜ ᱠᱟᱱᱟ ᱚᱱᱟ ᱦᱚᱸᱵᱚ ᱞᱟᱹᱭᱮᱜᱼᱟ, ᱟᱨ ᱫᱟᱨᱟᱭ ᱠᱟᱱ ᱫᱤᱱ ᱯᱚᱯᱚᱝᱲᱟ ᱠᱚ ᱞᱟᱹᱜᱤᱫ ᱛᱮ ᱪᱮᱫ ᱵᱚ ᱮᱢᱟ ᱠᱚᱣᱟ, ᱪᱮᱫ ᱞᱮᱠᱟ ᱠᱟᱛᱮ ᱵᱚ ᱡᱩᱢᱤᱫᱚᱜᱼᱟ, ᱱᱚᱰᱮ ᱯᱩᱨᱟᱹ ᱦᱤᱥᱟᱹᱵ ᱥᱤᱭᱟᱹ ᱵᱟᱹᱜᱤ ᱞᱟᱹᱜᱤᱫ, ᱦᱤᱥᱟᱹᱵ ᱥᱤᱭᱟᱹ ᱪᱟᱵᱟᱭ ᱞᱟᱹᱜᱤᱫ ᱨᱮᱭᱟᱜ ᱱᱚᱰᱮ ᱵᱟᱨᱛᱟ ᱟᱵᱚ ᱵᱚ ᱮᱢ ᱮᱜᱼᱟ ᱱᱚᱣᱟ ᱡᱩᱢᱤᱫ ᱛᱟᱞᱟᱛᱮ᱾ ᱢᱩᱪᱟᱹᱫ ᱨᱮ ᱱᱚᱣᱟ ᱠᱟᱛᱷᱟ ᱦᱚᱸ ᱟᱵᱚ ᱵᱚ ᱞᱟᱹᱭ ᱠᱮᱜᱼᱟ ᱡᱩᱢᱤᱫ ᱵᱟᱠᱷᱮᱲ ᱨᱮ, ᱪᱮᱫ ᱵᱚ ᱞᱟᱹᱭᱟ? ᱡᱮ ᱡᱟᱦᱟᱸᱭ ᱡᱤᱵᱽ ᱡᱤᱭᱟᱹᱞᱤ ᱪᱮᱬᱮ ᱪᱩᱯᱲᱤ ᱦᱚᱸ ᱟᱠᱚᱣᱟᱜ ᱥᱩᱠ ᱥᱟᱱᱛᱤ ᱨᱮᱠᱚ ᱛᱟᱦᱮᱱ ᱢᱟ, ᱢᱮᱱᱟᱜ ᱪᱮ ᱵᱟᱝᱟ? ᱛᱟᱦᱞᱮ ᱟᱵᱚᱣᱟᱜ ᱡᱩᱢᱤᱫ ᱵᱟᱠᱷᱮᱲ ᱱᱩᱱᱟᱹᱜ ᱠᱮᱴᱮᱡ, ᱱᱩᱱᱟᱹᱜ ᱫᱚᱲᱦᱚ ᱟᱨ ᱱᱩᱱᱟᱹᱜ ᱢᱚᱡᱽᱵᱩᱛ ᱠᱮ ᱥᱟᱛᱷ ᱦᱮᱱᱟᱜᱼᱟ, ᱡᱟᱦᱟᱸ ᱫᱚ ᱮᱴᱟᱜ ᱡᱟᱹᱛᱤ ᱠᱚᱴᱷᱮᱱ ᱟᱵᱚ ᱞᱮᱠᱟ ᱵᱟᱹᱱᱩᱜᱼᱟᱱ᱾ ᱮᱴᱟᱜ ᱥᱚᱝᱜᱚᱴᱷᱚᱱ ᱱᱚᱝᱠᱟ ᱵᱟᱠᱚ ᱵᱮᱱᱟᱣ ᱫᱟᱲᱮ ᱟᱠᱟᱫᱼᱟ᱾ ᱟᱨ ᱚᱱᱟ ᱦᱚᱛᱮᱡ ᱛᱮ ᱟᱵᱚᱨᱮᱱ ᱡᱤᱣᱟᱹᱱ ᱠᱚ ᱥᱟᱞᱠᱷᱟᱱ ᱢᱩᱨᱢᱩ ᱱᱩᱱᱟᱹᱜ ᱫᱚᱲᱦᱚ ᱠᱮ ᱥᱟᱛᱷ ᱱᱚᱣᱟ ᱡᱩᱢᱤᱫ ᱵᱟᱠᱷᱮᱲ ᱵᱮᱱᱟᱣ ᱠᱟᱛᱮ ᱫᱟᱨᱟᱭ ᱠᱟᱱ ᱱᱚᱣᱟ ᱛᱮᱜᱮ ᱟᱵᱚ ᱵᱚ ᱡᱤᱛᱠᱟᱹᱨ ᱫᱟᱲᱮᱭᱟᱜᱼᱟ᱾ ᱱᱚᱣᱟ 100% ᱤᱧᱟᱹᱜ ᱯᱟᱹᱛᱭᱟᱹᱣ, ᱟᱨ ᱱᱚᱣᱟ ᱛᱮᱵᱚ ᱛᱟᱲᱟᱢᱟ ᱟᱵᱚ᱾ ᱚᱱᱟ ᱞᱟᱹᱜᱤᱫ ᱛᱮ ᱟᱵᱚ ᱠᱤᱪᱷᱩ ᱠᱮᱴᱮᱡᱚᱜ ᱞᱟᱜᱟᱣ ᱵᱚᱱᱟ, ᱟᱵᱚ ᱫᱷᱮᱭᱟᱱ ᱞᱟᱜᱟᱣ ᱵᱚᱱᱟ᱾ ᱢᱩᱪᱟᱹᱫ ᱨᱮ ᱠᱷᱟᱴᱚ ᱢᱟᱪᱷᱟ ᱛᱤᱧ ᱞᱟᱹᱭᱟ, ᱢᱚᱬᱮ ᱜᱚᱴᱮᱡ ᱡᱤᱱᱤᱥ ᱟᱵᱚ ᱫᱷᱮᱭᱟᱱ ᱛᱮ ᱧᱮᱞ ᱞᱟᱜᱟᱣ ᱵᱚᱱᱟ, ᱱᱚᱰᱮ ᱤᱧ ᱪᱮᱫ ᱤᱧ ᱪᱮᱫ ᱮᱜᱼᱟ᱾ ᱪᱮᱫ ᱤᱧ ᱪᱮᱫ ᱮᱭᱟ, ᱢᱟᱱᱮ ᱡᱟᱦᱟᱸᱧ ᱪᱮᱫ ᱮᱭᱟ, ᱚᱱᱟ ᱫᱚ ᱜᱮᱭᱟᱱ ᱠᱟᱱᱟ᱾ ᱡᱟᱦᱟᱸᱧ ᱪᱮᱫ ᱮᱭᱟ, ᱚᱱᱟ ᱫᱚ ᱜᱮᱭᱟᱱ ᱠᱟᱱᱟ᱾ ᱱᱚᱣᱟ ᱟᱨ ᱢᱤᱫ ᱦᱚᱲ ᱴᱷᱮᱱ ᱥᱮᱱ ᱠᱟᱛᱮ ᱡᱩᱫᱤᱧ ᱞᱟᱹᱭ ᱫᱟᱲᱮᱭᱟᱜᱼᱟ, ᱛᱚᱵᱮ ᱠᱷᱟᱡ ᱜᱮ ᱤᱧ ᱵᱩᱡᱽ ᱢᱮ ᱡᱮ ᱤᱧ ᱤᱱᱟᱹᱜ ᱜᱟᱱ ᱫᱩᱧ ᱪᱮᱫ ᱟᱠᱟᱫᱟ᱾ ᱵᱟᱹᱲᱛᱤ ᱪᱮᱫ ᱠᱚᱨᱛᱮ ᱜᱮᱞᱮ ᱠᱤᱛᱟᱹᱵ ᱯᱟᱲᱦᱟᱣ ᱞᱟᱜᱟᱜᱼᱟ, ᱵᱤᱵᱷᱤᱱᱱᱚ ᱨᱚᱠᱚᱢᱟᱜ ᱵᱳᱭ ᱠᱚ ᱯᱟᱲᱦᱟᱣ ᱞᱟᱜᱟᱜᱼᱟ, ᱛᱚᱵᱮ ᱟᱹᱱᱤᱡ ᱚᱱᱟ ᱟᱨᱚ ᱵᱟᱹᱲᱛᱤ ᱥᱚᱝᱵᱤᱫᱷᱟᱱ ᱠᱚ ᱯᱟᱲᱦᱟᱣ ᱞᱟᱜᱟᱜᱼᱟ, ᱵᱟᱹᱲᱛᱤ ᱵᱩᱫᱽᱫᱷᱤ ᱚᱸᱰᱮ ᱧᱟᱢᱚᱜᱼᱟ, ᱵᱟᱹᱲᱛᱤ ᱜᱮᱭᱟᱱ ᱧᱟᱢᱚᱜᱼᱟ᱾ ᱛᱟᱦᱞᱮ ᱱᱚᱢᱵᱚᱨ 1 ᱜᱮᱭᱟᱱ ᱫᱚ ᱡᱟᱦᱟᱸᱧ ᱵᱩᱡᱽ ᱠᱮᱜᱼᱟ ᱟᱨ ᱢᱤᱫ ᱦᱚᱲ ᱴᱷᱮᱱ ᱡᱩᱫᱤᱧ ᱞᱟᱹᱭ ᱫᱟᱲᱮᱭᱟᱫᱟ, ᱡᱩᱫᱤᱧ ᱵᱩᱡᱷᱟᱹᱣ ᱦᱚᱪᱚ ᱫᱟᱲᱮᱭᱟᱫᱟ, ᱛᱟᱦᱞᱮ ᱱᱚᱢᱵᱚᱨ 1 ᱜᱮᱭᱟᱱ ᱤᱧᱟᱹᱜ ᱢᱮᱱᱟᱜᱼᱟ᱾ ᱱᱚᱢᱵᱚᱨ 2 ᱪᱮᱫ? ᱫᱩᱞᱟᱹᱲ᱾ ᱡᱩᱫᱤ ᱤᱧᱟᱹᱜ ᱫᱩᱞᱟᱹᱲ ᱢᱮᱱᱟᱜᱼᱟ, ᱛᱟᱦᱞᱮ ᱠᱷᱟᱱ ᱚᱱᱟ ᱤᱫᱤ ᱠᱟᱛᱮ ᱢᱤᱫ ᱡᱟᱭᱜᱟ ᱨᱮᱧ ᱥᱮᱱ ᱫᱟᱲᱮᱭᱟᱜᱼᱟ᱾ ᱫᱩᱞᱟᱹᱲ ᱫᱚ ᱚᱠᱟ? ᱦᱟᱸᱰᱮ ᱱᱟᱰᱮ ᱪᱮᱨᱮᱡ ᱪᱮᱯᱮᱡ ᱫᱩᱞᱟᱹᱲ ᱜᱟᱛᱮ ᱨᱮ ᱱᱚᱣᱟ ᱠᱤᱛ ᱠᱤᱛ ᱦᱤᱥ ᱦᱤᱥ, ᱚᱱᱟ ᱫᱚ ᱵᱟᱝᱟ᱾ ᱫᱩᱞᱟᱹᱲ ᱫᱚ ᱚᱱᱠᱟ ᱫᱩᱞᱟᱹᱲ ᱢᱮ, ᱯᱩᱨᱟᱹ ᱵᱷᱟᱨᱚᱛ ᱨᱮᱭᱟᱜ ᱡᱟᱹᱛᱤ ᱪᱮᱛᱟᱱ ᱫᱩᱞᱟᱹᱲ ᱫᱚᱦᱚᱭ ᱢᱮ, ᱫᱷᱚᱨᱚᱢ ᱪᱮᱛᱟᱱ ᱫᱩᱞᱟᱹᱲ ᱫᱚᱦᱚᱭ ᱢᱮ, ᱟᱢᱟᱜ ᱢᱟᱱ ᱥᱚᱢᱢᱟᱱ ᱪᱮᱛᱟᱱ ᱫᱩᱞᱟᱹᱲ ᱢᱮ, ᱟᱢ ᱨᱮᱱ ᱮᱨᱟ ᱩᱨᱩ ᱜᱤᱫᱟᱹᱨ ᱯᱤᱫᱟᱹᱨ ᱡᱚᱛᱚ ᱦᱚᱲ ᱫᱩᱞᱟᱹᱲ ᱟᱠᱚ ᱢᱮ᱾ ᱥᱚᱢᱟᱡᱽ ᱡᱩᱫᱤ ᱫᱩᱞᱟᱹᱲ ᱡᱩᱫᱤ ᱛᱟᱦᱮᱱ ᱛᱟᱢᱟ, ᱛᱟᱦᱞᱮ ᱠᱷᱟᱱ ᱟᱢ ᱚᱱᱟᱢ ᱵᱟᱧᱪᱟᱣ ᱫᱟᱲᱮᱭᱟᱜᱼᱟ᱾ ᱤᱧ ᱨᱮᱱ ᱡᱮᱢᱚᱱ ᱜᱤᱫᱽᱨᱟᱹ ᱢᱮᱱᱟᱜ ᱟᱠᱟᱫᱮᱭᱟ, ᱜᱤᱫᱽᱨᱟᱹ ᱞᱟᱹᱜᱤᱫ ᱛᱮ ᱡᱮᱢᱚᱱ ᱨᱟᱱᱤᱧ ᱠᱤᱨᱤᱧᱟ, ᱯᱟᱲᱦᱟᱣ ᱦᱚᱪᱚᱭᱮᱭᱟᱹᱧ, ᱩᱱᱤᱭᱟᱜ ᱡᱚᱛᱷᱮᱥᱴᱚ ᱯᱚᱨᱤᱢᱟᱱ ᱡᱚᱛᱚ ᱡᱚᱜᱟᱱᱤᱧ ᱮᱢᱟᱭᱟ, ᱡᱚᱢ ᱧᱩᱧ ᱮᱢᱟᱭᱟ᱾ ᱴᱷᱤᱠ ᱚᱱᱠᱟ ᱜᱮ ᱥᱚᱢᱟᱡᱽ ᱦᱚᱸ ᱡᱩᱫᱤ ᱟᱢᱨᱮᱱ ᱢᱤᱫᱴᱮᱱ ᱜᱤᱫᱽᱨᱟᱹ ᱢᱚᱱᱮᱭᱟ, ᱟᱨ ᱚᱱᱟ ᱜᱤᱫᱽᱨᱟᱹ ᱢᱚᱱᱮ ᱠᱟᱛᱮ ᱩᱱᱤ ᱪᱮᱛᱟᱱ ᱨᱮ ᱥᱚᱢᱚᱭ, ᱩᱱᱤ ᱪᱮᱛᱟᱱ ᱨᱮ ᱫᱩᱞᱟᱹᱲ, ᱩᱱᱤ ᱪᱮᱛᱟᱱ ᱨᱮ ᱢᱟᱱᱮ ᱠᱟᱹᱢᱤ ᱡᱩᱫᱤᱢ ᱮᱢᱟ, ᱛᱟᱦᱞᱮ ᱠᱷᱟᱱ ᱢᱮᱛᱟᱜ ᱟᱠᱚ ᱚᱱᱟ ᱫᱩᱞᱟᱹᱲ᱾ 3 ᱱᱚᱢᱵᱚᱨ ᱪᱮᱫ? ᱥᱟᱦᱚᱥ᱾ ᱟᱢ ᱴᱷᱮᱱ ᱡᱩᱫᱤ ᱥᱟᱦᱚᱥ ᱛᱟᱦᱮᱱᱟ, ᱟᱨ ᱢᱤᱫ ᱦᱚᱲ ᱴᱷᱮᱱ ᱥᱮᱱ ᱠᱟᱛᱮ ᱯᱟᱹᱴᱤ ᱨᱮ ᱫᱩᱲᱩᱵ ᱯᱟᱱᱛᱮ ᱠᱟᱛᱮ ᱟᱵᱮᱱᱮᱢ ᱜᱟᱞᱢᱟᱨᱟᱣ ᱫᱟᱲᱮᱭᱟᱜᱼᱟ ᱡᱮ, "ᱜᱚᱢᱠᱮ, ᱛᱮᱦᱮᱧ ᱫᱚ ᱟᱵᱚᱣᱟᱜ ᱡᱟᱹᱛᱤ, ᱫᱷᱚᱨᱚᱢ, ᱵᱷᱟᱥᱟ ᱜᱩᱡᱩᱜ ᱠᱟᱱᱟ, ᱚᱱᱟ ᱵᱟᱧᱪᱟᱣ ᱟᱵᱚ ᱪᱮᱫ ᱞᱮᱠᱟᱨᱮ? ᱱᱚᱣᱟ ᱟᱢᱟᱜ ᱵᱤᱪᱟᱹᱨ ᱪᱮᱫ, ᱤᱧᱟᱹᱜ ᱵᱤᱪᱟᱹᱨ ᱪᱮᱫ? ᱱᱚᱣᱟ ᱥᱟᱞᱠᱷᱟᱱ ᱢᱩᱨᱢᱩ ᱵᱷᱟᱨᱚᱛ ᱫᱤᱥᱚᱢ ᱨᱮ ᱥᱟᱛ ᱨᱟᱡᱽ ᱨᱮᱭ ᱠᱟᱹᱢᱤ ᱠᱟᱱᱟ, ᱫᱮᱞᱟ ᱟᱵᱚ ᱱᱚᱣᱟ ᱨᱮᱵᱚ ᱜᱚᱲᱚᱣᱟᱭᱟ᱾" ᱩᱱᱤ ᱚᱠᱟᱭ ᱢᱮᱱᱟ, ᱚᱱᱟ ᱯᱩᱨᱟᱹ ᱯᱟᱱᱛᱮ ᱠᱟᱛᱮ ᱫᱩᱲᱩᱵ ᱠᱟᱛᱮ ᱡᱩᱫᱤᱢ ᱨᱚᱲ ᱜᱟᱞᱢᱟᱨᱟᱣ ᱵᱤᱪᱟᱹᱨᱮᱢ ᱥᱟᱢᱟᱝ ᱫᱟᱲᱮᱭᱟᱜᱼᱟ, ᱛᱟᱦᱞᱮ ᱢᱮᱱ ᱤᱧᱟᱹᱜ ᱥᱟᱦᱚᱥ ᱢᱮᱱᱟᱜᱼᱟ᱾ ᱟᱨ ᱥᱚᱢᱚᱭ, ᱥᱚᱢᱚᱭ ᱟᱵᱚ ᱟᱹᱰᱤ ᱦᱚᱲ ᱠᱚ ᱢᱮᱱᱟ, "ᱜᱚᱢᱠᱮ, ᱟᱢ ᱡᱟᱦᱟᱸ ᱠᱟᱛᱷᱟᱢ ᱞᱟᱹᱭ ᱠᱮᱜᱼᱟ, ᱟᱹᱰᱤ ᱵᱮᱥ ᱜᱮᱢ ᱞᱟᱹᱭ ᱠᱮᱜᱼᱟ, ᱛᱚᱵᱮ ᱛᱚ ᱥᱚᱢᱚᱭ ᱜᱮᱛᱚ ᱵᱟᱹᱱᱩᱜᱼᱟ, ᱵᱮᱸᱜᱟᱲ ᱠᱚ ᱦᱮᱱᱟᱜ ᱛᱤᱧᱟ, ᱢᱮᱨᱚᱢ ᱜᱩᱯᱤ ᱦᱮᱱᱟᱜ ᱛᱤᱧᱟ᱾" ᱥᱚᱢᱚᱭ ᱫᱚ ᱩᱱ ᱜᱷᱟᱹᱲᱤᱡ ᱩᱰᱩᱝᱚᱜᱼᱟ, ᱡᱩᱫᱤ ᱟᱢ ᱪᱮᱛᱟᱱ ᱨᱮ ᱚᱱᱟ ᱫᱩᱞᱟᱹᱲ, ᱥᱟᱦᱚᱥ, ᱜᱮᱭᱟᱱ ᱡᱩᱫᱤ ᱛᱟᱦᱮᱱᱟ᱾ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱢᱟᱱᱣᱟ ᱢᱮᱱᱟᱜ ᱠᱚᱣᱟ, ᱡᱚᱛᱚ ᱦᱚᱲ ᱴᱷᱮᱱ ᱜᱮ ᱥᱚᱢᱚᱭ ᱫᱚ 24 ᱜᱷᱚᱱᱴᱟ, ᱦᱮᱸ ᱪᱮ ᱵᱟᱝᱟ? ᱥᱮ ᱡᱟᱦᱟᱸᱭ ᱴᱷᱮᱱ ᱵᱟᱹᱲᱛᱤ ᱥᱚᱢᱚᱭ ᱢᱮᱱᱟᱜ ᱟᱠᱟᱫ? ᱢᱮᱱᱟᱜᱼᱟ? 24 ᱜᱷᱚᱱᱴᱟ᱾ ᱟᱨ ᱛᱤᱦᱤᱧ ᱱᱚᱣᱟ 24 ᱜᱷᱚᱱᱴᱟ ᱥᱚᱢᱚᱭ ᱨᱮ ᱠᱟᱹᱢᱤ ᱨᱮ ᱞᱟᱜᱟᱣ ᱠᱟᱛᱮ ᱛᱤᱦᱤᱧ ᱨᱮᱱ ᱡᱟᱦᱟᱸᱭ ᱵᱷᱟᱨᱚᱛ ᱨᱮᱱ ᱯᱨᱚᱫᱷᱟᱱ ᱢᱚᱱᱛᱨᱤ ᱵᱮᱱᱟᱣ ᱟᱠᱟᱱᱟ, ᱩᱱᱤ ᱦᱚᱸ 24 ᱜᱷᱚᱱᱴᱟ ᱜᱮ ᱥᱚᱢᱚᱭ ᱨᱮ ᱠᱟᱹᱢᱤ ᱨᱮ ᱞᱟᱜᱟᱣ ᱠᱟᱛᱮ ᱜᱮ᱾ ᱛᱤᱦᱤᱧ ᱡᱟᱦᱟᱸᱭ ᱨᱟᱥᱴᱨᱚᱯᱚᱛᱤ ᱵᱮᱱᱟᱣ ᱟᱠᱟᱱᱟ, ᱩᱱᱤ ᱦᱚᱸ 24 ᱜᱷᱚᱱᱴᱟ ᱥᱚᱢᱚᱭ ᱵᱷᱤᱛᱟᱹᱨ ᱨᱮᱜᱮ ᱚᱱᱟ ᱨᱟᱥᱴᱨᱚᱯᱚᱛᱤ ᱡᱟᱭᱜᱟᱭ ᱫᱩᱲᱩᱵ ᱠᱟᱱᱟ, ᱵᱤᱪᱟᱹᱨ ᱠᱟᱱᱟ᱾ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱢᱚᱦᱟᱯᱩᱨᱩᱥ ᱠᱚ ᱵᱮᱱᱟᱣ ᱟᱠᱟᱱᱟ, ᱛᱟᱛᱮ ᱥᱩᱵᱷᱟᱥ ᱪᱚᱱᱫᱨᱚ ᱵᱚᱥᱩ, ᱨᱟᱡᱟ ᱨᱟᱢ ᱢᱳᱦᱚᱱ ᱨᱟᱭ, ᱥᱤᱫᱩ ᱢᱩᱨᱢᱩ ᱥᱮ ᱟᱨᱚ ᱮᱴᱟᱜ ᱮᱴᱟᱜ ᱠᱚ, ᱡᱚᱛᱚ ᱦᱚᱲ ᱩᱱᱠᱩ ᱚᱱᱟ 24 ᱜᱷᱚᱱᱴᱟ ᱟᱠᱚᱣᱟᱜ ᱥᱚᱢᱚᱭ ᱠᱟᱹᱢᱤ ᱨᱮ ᱞᱟᱜᱟᱣ ᱠᱟᱛᱮ ᱜᱮ ᱱᱚᱣᱟ ᱡᱟᱭᱜᱟ ᱠᱚ ᱫᱚᱠᱷᱚᱞ ᱟᱠᱟᱫᱼᱟ᱾ ᱴᱷᱤᱠ ᱚᱱᱠᱟ ᱜᱮ ᱟᱵᱚ ᱡᱩᱫᱤ ᱚᱱᱟ ᱥᱚᱢᱚᱭ ᱨᱮᱭᱟᱜ ᱢᱩᱞᱞᱚ ᱟᱵᱚ ᱵᱟᱵᱚ ᱵᱩᱡᱷᱟᱹᱣᱟ, ᱥᱚᱢᱚᱭ ᱨᱮᱭᱟᱜ ᱜᱩᱨᱩᱛᱛᱚ ᱵᱟᱵᱚ ᱮᱢᱟ, ᱟᱢ ᱥᱚᱢᱚᱭ ᱜᱮ ᱜᱚᱡ ᱢᱮᱭᱟ ᱟᱨ ᱥᱚᱢᱚᱭ ᱜᱮ ᱟᱢᱟᱜ ᱚᱫᱷᱤᱠᱟᱨ ᱠᱷᱚᱱᱮ ᱵᱚᱧᱪᱤᱛᱚ ᱢᱮᱭᱟ᱾ ᱡᱩᱫᱤ ᱥᱚᱢᱚᱭ ᱨᱮᱭᱟᱜ ᱜᱩᱨᱩᱛᱛᱚᱢ ᱵᱩᱡᱷᱟᱹᱣᱟ, ᱥᱚᱢᱚᱭ ᱨᱮᱭᱟᱜ ᱫᱟᱭᱤᱛᱛᱚᱢ ᱵᱩᱡᱷᱟᱹᱣᱟ, ᱚᱱᱟ ᱦᱟᱹᱴᱤᱧ ᱢᱮ 24 ᱜᱷᱚᱱᱴᱟ᱾ ᱟᱢᱟᱜ ᱥᱚᱝᱥᱟᱨ ᱞᱟᱹᱜᱤᱫ, ᱟᱢᱟᱜ ᱨᱳᱡᱽᱜᱟᱨ ᱞᱟᱹᱜᱤᱫ, ᱟᱢᱟᱜ ᱜᱤᱫᱽᱨᱟᱹ ᱠᱚᱣᱟᱜ ᱚᱞᱚᱜ ᱯᱟᱲᱦᱟᱜ ᱞᱟᱹᱜᱤᱫ, ᱚᱱᱟ ᱥᱟᱶᱛᱮ ᱥᱚᱢᱟᱡᱽ ᱞᱟᱹᱜᱤᱫ᱾ ᱱᱚᱣᱟ ᱥᱚᱢᱚᱭ ᱡᱩᱫᱤ ᱴᱷᱤᱠᱮᱢ ᱥᱟᱧᱪᱟᱣ ᱫᱟᱲᱮᱭᱟᱜᱼᱟ, ᱛᱟᱦᱚᱞᱮ ᱠᱷᱟᱱ ᱟᱢᱟᱜ ᱡᱚᱛᱷᱮᱥᱴᱚ ᱟᱵᱚᱣᱟᱜ ᱥᱚᱢᱟᱡᱽ ᱨᱮᱭᱟᱜ ᱠᱟᱹᱢᱤ ᱚᱠᱛᱚᱢ ᱮᱢ ᱫᱟᱲᱮᱭᱟᱜᱼᱟ᱾ ᱤᱧ ᱟᱯᱮ ᱛᱟᱞᱟᱨᱮ ᱱᱤᱱᱟᱹᱜ ᱴᱩᱠᱩ ᱜᱤᱧ ᱢᱮᱱᱟ, ᱟᱯᱮ ᱨᱮ 2 ᱜᱷᱚᱱᱴᱟ ᱥᱚᱢᱚᱭ ᱮᱢᱟᱜ ᱯᱮ ᱥᱚᱢᱟᱡᱽ ᱨᱮ ᱯᱨᱚᱛᱤᱫᱤᱱ᱾ ᱛᱟᱛᱮ ᱯᱷᱳᱱ ᱠᱟᱛᱮ ᱦᱩᱭᱩᱜ ᱟᱨ ᱥᱮᱱ ᱠᱟᱛᱮ ᱜᱟᱞᱢᱟᱨᱟᱣ ᱠᱟᱛᱮ ᱦᱩᱭᱩᱜ, ᱱᱚᱣᱟ ᱚᱠᱛᱚ ᱟᱯᱮ ᱮᱢ ᱨᱮᱭᱟᱜ ᱠᱩᱨᱩᱢᱩᱴᱩᱭ ᱛᱟᱵᱚᱱ ᱯᱮ, ᱮᱠᱫᱚᱢ ᱵᱚ ᱱᱚᱣᱟ ᱵᱚ ᱡᱤᱛᱠᱟᱹᱨ ᱫᱟᱲᱮᱭᱟᱜᱼᱟ᱾ ᱢᱩᱪᱟᱹᱫ ᱨᱤᱧ ᱢᱮᱱᱟ, ᱥᱮᱱᱥ ᱚᱯᱷ ᱮᱢᱟᱨᱡᱮᱱᱥᱤ, ᱚᱱᱠᱟᱱ ᱚᱱᱠᱟᱱ ᱠᱤᱪᱷᱩ ᱥᱚᱵ ᱚᱠᱛᱚ ᱦᱤᱡᱩᱜᱼᱟ, ᱡᱟᱦᱟᱸ ᱫᱚ ᱟᱵᱚ ᱮᱢᱟᱨᱡᱮᱱᱥᱤ ᱦᱤᱥᱟᱹᱵ ᱛᱮ ᱠᱟᱹᱢᱤ ᱛᱮ ᱞᱟᱜᱟᱣ ᱛᱮᱜᱮ ᱞᱟᱜᱟᱣ ᱵᱚᱱᱟ᱾ ᱚᱱᱟ ᱫᱚ ᱦᱩᱭᱩᱜ ᱠᱟᱱᱟ ᱱᱚᱣᱟ, ᱡᱟᱦᱟᱸ ᱫᱚ ᱟᱢᱟᱜ ᱚᱲᱟᱜ ᱞᱚᱜ ᱠᱟᱱᱟ᱾ ᱡᱩᱫᱤ ᱱᱤᱛ ᱱᱚᱣᱟ ᱯᱟᱥ ᱨᱮ ᱡᱟᱦᱟᱸ ᱴᱷᱮᱡ ᱜᱮ ᱥᱮᱸᱜᱮᱞ ᱫᱷᱚᱨᱟᱣ ᱠᱚᱜᱼᱟ, ᱟᱵᱚ ᱱᱚᱰᱮ ᱵᱚ ᱵᱟᱲᱟᱭ ᱛᱤᱭᱟᱹᱜᱟ ᱡᱮ ᱯᱟᱥ ᱨᱮ ᱢᱤᱫᱴᱮᱱ ᱢᱟᱨᱟᱝ ᱜᱳᱰᱟᱣᱩᱱ ᱨᱮ ᱥᱮᱸᱜᱮᱞ ᱫᱷᱚᱨᱟᱣ ᱠᱟᱱᱟ ᱥᱮ ᱢᱤᱫᱴᱮᱱ ᱚᱲᱟᱜ ᱨᱮ ᱥᱮᱸᱜᱮᱞ ᱫᱷᱚᱨᱟᱣ ᱠᱟᱱᱟ, ᱟᱵᱚ ᱵᱟᱰᱟᱭ ᱧᱟᱢ ᱠᱮᱫᱟ᱾ ᱟᱫᱚ ᱟᱵᱚ ᱪᱮᱫ ᱱᱚᱰᱮ ᱵᱚ ᱫᱩᱲᱩᱵ ᱛᱷᱤᱨ ᱠᱟᱛᱮ ᱵᱚ ᱢᱤᱴᱤᱝ ᱜᱮᱭᱟ? ᱢᱤᱴᱤᱝ ᱜᱮᱭᱟ ᱵᱚ? ᱟᱵᱚᱣᱟᱜ ᱥᱚᱢᱟᱡᱽ ᱨᱮ ᱡᱟᱦᱟᱸᱭ ᱦᱚᱲᱮ ᱱᱚᱰᱮ ᱮᱠᱥᱤᱰᱮᱱᱴ ᱟᱠᱟᱱᱟ, ᱱᱚᱝᱠᱟᱱᱟᱜ ᱮᱢᱟᱨᱡᱮᱱᱥᱤ ᱡᱟᱦᱟᱸ ᱠᱚ ᱦᱩᱭᱩᱜᱼᱟ, ᱩᱱ ᱜᱷᱟᱹᱲᱤᱡ ᱫᱚ ᱟᱵᱚ ᱡᱚᱛᱚ ᱦᱚᱲ ᱚᱱᱟᱨᱮ ᱜᱚᱲᱚ ᱫᱚᱨᱠᱟᱨ᱾ ᱴᱷᱤᱠ ᱥᱚᱝᱜᱚᱴᱷᱚᱱ ᱟᱹᱫᱤᱵᱟᱹᱥᱤ ᱥᱮᱸᱜᱮᱞ ᱚᱵᱷᱤᱡᱟᱱ ᱠᱤᱪᱷᱩ ᱠᱤᱪᱷᱩ ᱮᱢᱟᱨᱡᱮᱱᱥᱤ ᱠᱟᱨᱡᱚᱠᱨᱚᱢ ᱥᱟᱯᱲᱟᱜᱼᱟ, ᱮᱢᱟᱨᱡᱮᱱᱥᱤ ᱠᱟᱹᱢᱤ ᱰᱤᱠᱞᱟᱨᱮᱥᱚᱱ ᱦᱩᱭᱩᱜᱼᱟ, ᱩᱱ ᱜᱷᱟᱹᱲᱤᱡ ᱫᱚ ᱟᱵᱚ ᱜᱚᱲᱚ ᱫᱚᱨᱠᱟᱨ ᱠᱟᱱᱟ᱾ ᱚᱱᱟᱜᱮ ᱟᱵᱚᱣᱟᱜ ᱮᱢᱟᱨᱡᱮᱱᱥᱤ ᱫᱚ᱾ ᱟᱫᱚ ᱡᱟᱦᱟᱸ ᱟᱵᱚ ᱛᱟᱞᱟᱨᱮ ᱢᱚᱬᱮ ᱜᱚᱴᱮᱡ ᱯᱚᱭᱮᱱᱴ ᱤᱧ ᱞᱟᱹᱭ ᱠᱮᱜᱼᱟ, ᱟᱯᱮ ᱱᱚᱣᱟ ᱟᱵᱚ ᱫᱷᱮᱭᱟᱱ ᱠᱟᱛᱮ ᱵᱤᱪᱟᱹᱨ ᱛᱟᱵᱚᱱ ᱯᱮ, ᱟᱨ ᱱᱚᱣᱟ ᱡᱟᱛᱮ ᱟᱵᱚ ᱠᱟᱹᱢᱤ ᱨᱮᱵᱚ ᱞᱟᱜᱟᱣ ᱫᱟᱲᱮᱭᱟᱜ ᱢᱟ, ᱚᱱᱟ ᱞᱟᱹᱜᱤᱫ ᱛᱮ ᱥᱟᱱᱟᱢ ᱠᱩᱨᱩᱢᱩᱴᱩᱭ ᱛᱟᱵᱚᱱ ᱯᱮ᱾ ᱟᱫᱚ ᱤᱧ ᱤᱱᱟᱹᱜ ᱡᱟᱹᱥᱛᱤ ᱠᱟᱛᱷᱟ ᱵᱟᱹᱧ ᱞᱟᱹᱭᱟ᱾ ᱛᱮᱦᱮᱧ ᱟᱵᱚᱣᱟᱜ ᱱᱚᱣᱟ ᱢᱚᱧᱪᱚ ᱨᱮ ᱢᱟᱨᱟᱝ ᱯᱮᱲᱟ ᱨᱩᱯ ᱛᱮ ᱟᱵᱚᱨᱮᱱ ᱩᱲᱤᱥᱥᱟ ᱯᱚᱱᱚᱛ ᱠᱷᱚᱱᱟᱜ ᱡᱟᱦᱟᱸᱭ ᱜᱚᱢᱠᱮᱭ ᱦᱮᱡ ᱟᱠᱟᱱ ᱛᱟᱵᱚᱱᱟ, ᱟᱹᱰᱤ ᱠᱚᱢ ᱥᱚᱢᱚᱭ ᱵᱷᱤᱛᱟᱹᱨ ᱛᱮ ᱟᱹᱰᱤ ᱥᱩᱴᱷᱟᱹᱢ ᱠᱟᱛᱷᱟ ᱠᱚᱭ ᱫᱚᱦᱚᱭᱟ᱾ ᱟᱯᱮ ᱱᱚᱣᱟ ᱟᱸᱡᱚᱢ ᱡᱩᱛ ᱛᱟᱵᱚᱱ ᱯᱮ᱾ ᱟᱨ ᱚᱱᱟ ᱥᱟᱶᱛᱮ ᱛᱮᱦᱮᱧ ᱩᱲᱤᱥᱥᱟ ᱯᱚᱱᱚᱛ ᱡᱟᱦᱟᱸᱭ ᱛᱟᱞ ᱛᱟᱞᱟᱣ ᱟᱠᱟᱫ, ᱵᱷᱟᱨᱚᱛ ᱫᱤᱥᱚᱢ ᱨᱮᱱ ᱢᱤᱫᱴᱮᱡ ᱜᱮ ᱟᱵᱚᱨᱮᱱ ᱢᱤᱫᱴᱮᱱ ᱱᱚᱝᱠᱟᱱᱟᱜ ᱱᱮᱛᱟ, ᱟᱵᱚᱨᱮᱱ ᱡᱟᱦᱟᱸᱭ ᱫᱩᱛ ᱮ ᱵᱮᱱᱟᱣ ᱟᱠᱟᱫᱮᱭᱟ, ᱟᱵᱚᱨᱮᱱ ᱱᱚᱰᱮ ᱥᱮᱴᱮᱨ ᱢᱮᱱᱟᱜ ᱟᱠᱟᱫᱮᱭᱟ, ᱡᱟᱦᱟᱸ ᱫᱚ ᱩᱲᱤᱥᱥᱟ ᱨᱮᱭᱟᱜ ᱚᱱᱟ ᱫᱚᱨᱠᱚᱴᱤᱭᱟᱹ ᱟᱹᱛᱩ ᱨᱮᱭᱟᱜ ᱤᱫᱤ ᱠᱟᱛᱮ ᱱᱩᱭ ᱪᱮᱛᱟᱱ ᱟᱹᱰᱤ ᱚᱠᱚᱡ ᱱᱟᱦᱟᱪᱟᱨ ᱦᱩᱭ ᱞᱮᱱᱟ᱾ ᱱᱚᱣᱟ ᱠᱚ ᱡᱚᱛᱚ ᱦᱮᱱᱰᱮᱞ ᱯᱟᱨᱚᱢ ᱠᱟᱛᱮ, ᱠᱨᱚᱥ ᱠᱟᱛᱮ, ᱞᱟᱹᱲᱦᱟᱹᱭ ᱠᱟᱛᱮ, ᱞᱟᱦᱟ ᱦᱮᱡ ᱠᱟᱛᱮ ᱠᱳᱨᱴ ᱠᱮᱥ ᱢᱟᱫᱽᱫᱷᱚᱢ ᱛᱮ ᱯᱩᱨᱟᱹ ᱡᱤᱛᱠᱟᱹᱨ ᱠᱟᱛᱮ ᱟᱵᱚᱭ ᱥᱟᱢᱟᱝ ᱠᱟᱱᱟ ᱱᱚᱰᱮ᱾ ᱟᱨ ᱩᱱᱤᱭᱟᱜ ᱠᱟᱛᱷᱟ ᱟᱵᱚ ᱱᱚᱰᱮ ᱵᱚᱱ ᱟᱸᱡᱚᱢᱟ᱾ ᱢᱟ ᱱᱤᱭᱟᱹ ᱠᱚ ᱢᱮᱱ ᱵᱟᱲᱟ ᱠᱟᱛᱮ ᱜᱮ ᱤᱧᱟᱹᱜ ᱠᱟᱛᱷᱟ ᱱᱚᱰᱮ ᱜᱮ ᱢᱩᱪᱟᱹᱫᱮᱜᱼᱟ᱾ ᱢᱟ ᱥᱟᱱᱟᱢ ᱠᱚ ᱡᱚᱦᱟᱨ᱾